ᱟᱥᱟᱢ ᱠᱚ ᱫᱚᱨᱥᱚᱠ ᱠᱚ, ᱛᱮᱦᱮᱧ ᱧᱮᱞ ᱦᱚᱪᱚ ᱯᱮᱭᱟ ᱥᱟᱱᱛᱤᱯᱩᱨ ᱵᱟᱡᱟᱨ ᱨᱮ ᱢᱤᱫ ᱠᱩᱢᱵᱽᱲᱩ ᱢᱟᱨᱟᱝ ᱛᱟᱱᱰᱚᱵ᱾ ᱢᱤᱫ ᱥᱟᱭᱠᱮᱞ ᱢᱮᱠᱟᱨ ᱫᱚᱠᱟᱱ ᱨᱮᱠᱚ ᱵᱚᱞᱚ ᱞᱮᱱᱟ ᱟᱨ ᱚᱸᱰᱮ ᱜᱮ ᱟᱹᱰᱤ ᱜᱟᱱ ᱥᱟᱢᱟᱱ ᱠᱚ ᱠᱩᱢᱵᱽᱲᱩ ᱟᱠᱟᱫᱼᱟ ᱟᱨ ᱥᱟᱶᱛᱮ ᱴᱟᱠᱟ ᱯᱚᱭᱥᱟ ᱦᱚᱸᱠᱚ ᱠᱩᱢᱵᱽᱲᱩ ᱟᱠᱟᱫᱼᱟ᱾ ᱢᱮᱱᱠᱷᱟᱱ ᱚᱱᱟ ᱥᱩᱨ ᱥᱩᱯᱩᱨ ᱨᱮᱱ ᱫᱚᱠᱟᱱᱫᱟᱨ ᱡᱟᱦᱟᱸ ᱠᱚ ᱞᱟᱹᱭ ᱟᱠᱟᱫ, ᱩᱱᱠᱩᱣᱟᱜ ᱠᱟᱛᱷᱟᱧ ᱟᱸᱡᱚᱢ ᱦᱚᱪᱚ ᱯᱮᱭᱟ ᱟᱨ ᱤᱱᱟᱹ ᱛᱟᱭᱚᱢ ᱨᱮ ᱫᱚᱠᱟᱱ ᱨᱮᱱ ᱡᱟᱦᱟᱸᱭ ᱢᱟᱹᱞᱤᱠ ᱠᱟᱱᱟᱭ, ᱩᱱᱤ ᱦᱚᱸᱭ ᱞᱟᱹᱭᱟ ᱟᱭᱟᱜ ᱠᱟᱛᱷᱟ᱾ ᱢᱮᱱᱠᱷᱟᱱ ᱛᱤᱱᱟᱹᱜ ᱜᱟᱱ ᱪᱮᱫ ᱠᱚ ᱠᱩᱢᱵᱽᱲᱩ ᱠᱮᱫᱟ ᱟᱨ ᱴᱟᱠᱟ ᱯᱚᱭᱥᱟ ᱛᱤᱱᱟᱹᱜ ᱠᱚ ᱤᱫᱤ ᱠᱮᱫᱟ, ᱢᱮᱱᱠᱷᱟᱱ ᱱᱩᱠᱤᱱᱟᱜ ᱢᱚᱪᱟ ᱛᱮᱵᱚᱱ ᱟᱸᱡᱚᱢᱟ ᱪᱮᱫ ᱞᱮᱠᱟ ᱠᱤᱱ ᱞᱟᱹᱭ ᱠᱮᱭᱟ᱾ ᱱᱚᱰᱮ ᱛᱮᱦᱮᱧ ᱪᱟᱞᱟᱣᱮᱱ ᱟᱹᱭᱩᱵ, ᱛᱚ ᱤᱧ ᱦᱚᱸ ᱵᱟᱹᱧ ᱵᱟᱲᱟᱭ ᱠᱟᱱ ᱛᱟᱦᱮᱸᱫ᱾ ᱮᱱᱟᱱ ᱥᱮᱛᱟᱜ, ᱢᱟᱱᱮ ᱫᱚᱠᱟᱱ ᱱᱚᱰᱮ ᱢᱤᱫ ᱞᱟᱜᱟᱛᱟᱨ ᱜᱮ ᱫᱚᱠᱟᱱ ᱢᱮᱱᱟᱜ ᱛᱮ, ᱛᱚ ᱥᱚᱸᱜᱮ ᱥᱚᱸᱜᱮ ᱵᱟᱨ ᱦᱚᱲ ᱞᱤᱧ ᱦᱮᱡ ᱮᱱᱟ᱾ ᱛᱚ ᱤᱧ ᱥᱚᱸᱜᱮ ᱛᱮ ᱟᱨ ᱢᱤᱫ ᱦᱚᱲᱮ ᱛᱟᱦᱮᱸ ᱠᱟᱱᱟ᱾ ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱱᱚᱰᱮ ᱱᱚᱝᱠᱟᱱᱟᱜ ᱡᱤᱱᱤᱥ ᱦᱩᱭ ᱠᱟᱱᱟ, ᱤᱧ ᱦᱚᱸ ᱵᱟᱹᱧ ᱵᱩᱡᱷᱟᱹᱣᱮᱫ ᱛᱟᱦᱮᱸᱫ᱾ ᱛᱚ ᱤᱧ ᱥᱚᱸᱜᱮ ᱨᱮ ᱚᱠᱚᱭᱴᱟᱜ ᱛᱟᱦᱮᱸ ᱠᱟᱱ, ᱩᱱᱤ ᱧᱮᱞ ᱠᱮᱫᱟᱭ, ᱧᱮᱞ ᱠᱟᱛᱮ ᱮ ᱞᱟᱹᱭ ᱟᱹᱫᱤᱧᱟ, "ᱱᱚᱜᱼᱚ ᱱᱚᱰᱮ ᱱᱚᱣᱟ ᱡᱤᱱᱤᱥ ᱤᱭᱟᱹᱣ ᱠᱟᱱᱟ" ᱢᱮᱱᱛᱮ᱾ ᱟᱫᱚ ᱧᱮᱞ ᱠᱮᱜ ᱤᱧ, ᱥᱟᱹᱨᱤᱱᱟᱜ ᱜᱮ ᱱᱚᱣᱟ ᱡᱤᱱᱤᱥ ᱚᱱᱮ ᱠᱚ ᱯᱟᱹᱴᱩᱵ ᱪᱷᱟᱰᱟᱣ ᱠᱟᱜᱼᱟ ᱟᱨ ᱪᱮᱫ᱾ ᱯᱟᱹᱴᱩᱵ ᱪᱷᱟᱰᱟᱣ ᱠᱟᱛᱮ ᱛᱚ ᱤᱱᱟᱹ ᱛᱟᱭᱱᱚᱢ ᱠᱷᱟᱡ ᱜᱮ ᱢᱟᱱᱮ ᱫᱚᱠᱟᱱ ᱱᱩᱭ ᱜᱟᱨᱡᱮᱱ ᱛᱮᱫ ᱢᱟᱱᱮ ᱯᱷᱳᱱ ᱟᱫᱮᱭᱟ᱾ ᱯᱷᱳᱱ ᱠᱟᱛᱮ ᱤᱧ ᱢᱮᱛᱟᱣ ᱫᱮᱭᱟ ᱡᱮ, "ᱱᱚᱝᱠᱟ ᱱᱚᱝᱠᱟ ᱦᱩᱭ ᱠᱟᱱᱟ, ᱫᱮ ᱩᱥᱟᱹᱨᱟ ᱦᱤᱡᱩᱜ ᱢᱮ᱾" ᱟᱫᱚ ᱦᱮᱡ ᱠᱟᱛᱮ ᱧᱮᱞ ᱠᱟᱛᱮ ᱮ ᱧᱮᱞᱮᱫ ᱠᱟᱱᱟᱭ, ᱛᱚ 60ᱴᱤ ᱩᱛᱟᱹᱨ ᱢᱟᱱᱮ ᱥᱟᱭᱠᱮᱞ ᱠᱚ ᱤᱫᱤ ᱠᱮᱫᱟ᱾ ᱟᱨ ᱤᱱᱟᱹ ᱥᱟᱶᱛᱮ ᱟᱭᱢᱟ ᱚᱱᱟ ᱨᱮᱱᱟᱜ ᱥᱟᱢᱟᱱ, ᱠᱟᱹᱢᱤ ᱨᱮᱱᱟᱜ ᱥᱟᱢᱟᱱ ᱠᱚ, ᱚᱱᱟ ᱠᱚ ᱦᱚᱸ ᱠᱚ ᱤᱭᱟᱹ ᱠᱮᱫᱟ᱾ ᱟᱨ ᱠᱤᱪᱷᱩ ᱜᱟᱱ ᱢᱟᱱᱮ ᱱᱚᱰᱮ ᱟᱞᱮ ᱢᱤᱫᱴᱮᱡ ᱫᱚᱠᱟᱱ ᱥᱴᱟᱯ ᱤᱭᱟᱹᱛᱮ ᱢᱟᱱᱮ ᱯᱟᱸᱪ ᱪᱷᱚᱭ ᱡᱚᱱ ᱜᱨᱩᱯ ᱞᱮ ᱛᱟᱦᱮᱸ ᱠᱟᱱᱟ, ᱢᱮᱱᱟᱜ ᱞᱮᱭᱟ᱾ ᱛᱚ ᱟᱞᱮᱭᱟᱜ ᱢᱤᱫ ᱵᱟᱨ ᱯᱚᱭᱥᱟ ᱢᱟᱱᱮ ᱱᱩᱭ ᱴᱷᱮᱡ ᱜᱮᱞᱮ ᱰᱤᱯᱚᱡᱤᱴ ᱮᱫ ᱛᱟᱦᱮᱸᱜᱼᱟ᱾ ᱛᱚ ᱚᱱᱟ ᱯᱚᱭᱥᱟ ᱛᱷᱚᱲᱟ ᱜᱟᱱ ᱢᱟᱱᱮ 3500 ᱞᱮᱠᱟ ᱚᱱᱟ ᱯᱚᱭᱥᱟ ᱦᱚᱸᱠᱚ ᱤᱫᱤ ᱠᱮᱫᱟ᱾ ᱫᱟᱲᱮᱭᱟᱜ ᱠᱟᱱᱟ, ᱢᱟᱱᱮ ᱢᱤᱫᱴᱮᱡ ᱱᱚᱣᱟ ᱥᱤᱡᱮᱱ ᱨᱮᱭᱟᱜ ᱠᱟᱛᱷᱟ ᱧᱮᱞᱚᱜ ᱠᱟᱱᱟ, ᱢᱟᱱᱮ ᱫᱟᱜ ᱥᱤᱡᱮᱱ ᱥᱮ ᱡᱟᱹᱯᱩᱫ ᱥᱤᱡᱮᱱ ᱤᱭᱟᱹᱛᱮ ᱢᱟᱱᱮ ᱱᱚᱣᱟ ᱠᱚ ᱢᱟᱱᱮ ᱵᱩᱡᱷᱟᱹᱣ ᱫᱟᱲᱮᱭᱟᱜ ᱠᱟᱱᱟ, ᱢᱤᱫᱴᱮᱡ ᱦᱟᱨᱚᱱ ᱟᱨ ᱠᱚᱥᱴᱚ ᱢᱟᱱᱮ ᱦᱮᱡ ᱯᱟᱲᱟᱜ ᱠᱟᱱ ᱤᱭᱟᱹᱛᱮ ᱢᱟᱱᱮ ᱢᱤᱫ ᱵᱟᱠᱚ ᱠᱟᱹᱢᱤ ᱫᱟᱲᱮᱭᱟᱜ ᱠᱟᱱ ᱠᱚᱠᱚ ᱱᱚᱣᱟ ᱠᱚ ᱢᱟᱱᱮ ᱠᱚ ᱠᱟᱹᱢᱤᱭᱮᱫ ᱠᱟᱱᱟ ᱟᱨ ᱪᱮᱫ᱾ ᱩᱱᱠᱩ ᱮᱱᱛᱮᱫ ᱛᱤᱱᱟᱹᱜ ᱠᱟᱱᱟ ᱠᱚ ᱱᱚᱣᱟ ᱨᱮ ᱡᱚᱲᱤᱛᱚ ᱥᱮ ᱛᱤᱱᱟᱹᱜ ᱠᱚ ᱱᱚᱣᱟ ᱠᱚ ᱠᱩᱢᱵᱽᱲᱩ ᱟᱠᱟᱫ, ᱛᱚ ᱱᱩᱠᱩ ᱩᱪᱤᱛ ᱢᱟᱱᱮ ᱛᱚᱫᱚᱱᱛᱚ ᱦᱩᱭᱩᱜ ᱡᱟᱹᱨᱩᱲᱟ᱾ ᱟᱨ ᱱᱩᱠᱩ ᱢᱟᱱᱮ ᱩᱪᱤᱛ ᱛᱚᱫᱚᱱᱛᱚ ᱠᱟᱛᱮ ᱢᱟᱱᱮ ᱱᱩᱠᱩ ᱢᱟᱱᱮ ᱟᱠᱚ ᱢᱟᱱᱮ ᱥᱟᱥᱛᱤ ᱢᱤᱫᱴᱮᱡ ᱢᱟᱱᱮ ᱮᱢᱟᱣ ᱠᱚ ᱡᱟᱹᱨᱩᱲᱟ ᱟᱨ ᱪᱮᱫ᱾ ᱨᱮᱱ ᱟᱭᱥᱤ ᱛᱚ ᱱᱩᱭ ᱦᱚᱛᱮᱛᱮ ᱢᱟᱱᱮ ᱵᱤᱥᱮᱥ ᱢᱟᱱᱮ ᱛᱚᱫᱚᱱᱛᱚ ᱡᱟᱛᱮ ᱦᱩᱭᱩᱜ ᱟᱨ ᱡᱟᱛᱮ ᱩᱱᱠᱩ ᱠᱚᱫᱚᱭ ᱥᱟᱵ ᱩᱰᱩᱠ ᱠᱚ᱾ যোৱা ৰাতি মোৰ দোকানত তালা ভাঙি পেলাই চুৰি হ'ল। সাতখন নতুন চাইকেল লৈ গৈছে আৰু নগদ ধন 3500 লৈছে আৰু কিছুমান চাইকেল বনোৱা যন্ত্ৰ পাতিবিলাক লৈ গৈছে আৰু তালা ভাঙি ইতিমধ্যে পিছফালে, দোকানৰ পিছফালে বেৰাও ভাঙিছে। প্ৰথমতে কোনফালে খুলিছিল? প্ৰথমতে পিছফালে কৰিছিল আৰু তাৰপিছত ইপিনেদি সোমাব পৰা নাই, ইপিনে আহি তলা ভাঙি চাইকেল সামগ্ৰী সকলোবোৰ লৈ গ'ল। হয়, কিমান টকা লছ হৈছে? মোটামুটি ইয়াত মোৰ 40,000 টকামান বস্তু লৈ গৈছে। আপুনি কি ক'ব এতিয়া? এতিয়া মই কি ক'ম? থানাত কমপ্লেইন দিছে? থানাত এজাহাৰ এটা দিছোঁ। ছাৰক মই মানে অলপ তদন্ত কৰিবলৈ কৈছোঁ আৰু। হয়, মই ছাৰক, শান্তিপুৰ I C ছাৰক মই এজাহাৰ দিছিলোঁ। মই গৰীব মানুহ, সৰু দুখীয়া মানুহ, মই এইটো দোকান কৰি মই খাওঁ। ছাৰক মই এজাহাৰ দিছোঁ আৰু কি, ছাৰে অতি সোনকালে দোষীক তদন্ত কৰি উচিত শিক্ষা যাতে দিয়ে, সেইটো মই অনুৰোধ কৰিছোঁ। আপুনি ইয়াৰ ওপৰতে নিৰ্ভৰ কৰি চলিছে? মই ইয়াৰ ওপৰতে নিৰ্ভৰ কৰি আছোঁ। চাইকেলৰ লগত আৰু বিভিন্ন ধৰণৰ সামগ্ৰীও লৈছে। নগদ ধন 3500 টকা লৈছে আৰু পম্পাৰ এটা লৈছিল, পম্পাৰটো পিছত পোৱা হৈছে আৰু কি, বাটতে পৰি আছিল, সেইটো পোৱা হৈছে আৰু ৰেঞ্চ পাতিবিলাক লৈছে, সেইটোৱে।